ᱱᱚᱣᱟ ᱠᱟᱛᱷᱟ ᱵᱤᱱ ᱱᱮᱦᱚᱨᱟ᱾ ᱟᱨ ᱟᱜᱟᱢ ᱫᱤᱱ ᱨᱮ ᱱᱚᱣᱟ ᱟᱞᱮ ᱞᱮ ᱩᱭᱦᱟᱹᱨᱟ ᱡᱮ ᱵᱟᱝᱟ ᱫᱨᱚᱯᱚᱫᱤ ᱫᱤᱫᱤ ᱛᱤᱠᱤᱱ, ᱫᱨᱚᱯᱚᱫᱤ ᱫᱟᱹᱭ ᱛᱤᱠᱤᱱ ᱟᱞᱮᱭᱤᱡ ᱢᱟᱪᱮᱛᱟᱹᱱᱤ, ᱟᱞᱮᱭᱤᱡ ᱢᱟᱪᱮᱛᱟᱹᱱᱤ ᱛᱟᱦᱮᱸ ᱠᱟᱱᱟᱭ ᱫᱨᱚᱯᱚᱫᱤ ᱫᱤᱫᱤ᱾ ᱱᱩᱠᱤᱱ ᱥᱮᱱᱴᱨᱟᱞ ᱜᱚᱵᱷᱢᱮᱱᱴ ᱨᱮ ᱨᱚᱲ ᱠᱟᱛᱮ, ᱥᱮᱱᱴᱨᱟᱞ ᱜᱚᱵᱷᱢᱮᱱᱴ ᱴᱷᱮᱱ ᱠᱷᱚᱱᱟᱜ ᱨᱚᱲ ᱫᱩᱜ ᱠᱟᱛᱮ ᱟᱵᱚ ᱛᱮᱦᱮᱧ ᱱᱚᱜᱼᱚᱭ ᱥᱟᱨᱱᱟ ᱫᱷᱚᱨᱚᱢ ᱢᱮᱱᱛᱮ ᱵᱚᱱ ᱵᱤᱠᱟᱹᱜ ᱠᱟᱱᱟ ᱟᱨ ᱥᱟᱨᱱᱟ ᱫᱷᱚᱨᱚᱢ ᱵᱚᱱ ᱚᱞ ᱫᱟᱲᱮᱭᱟᱜ ᱠᱟᱱᱟ᱾ ᱟᱨ ᱵᱟᱝᱠᱷᱟᱱ ᱫᱚ ᱟᱵᱚᱣᱟᱜ ᱪᱮᱫ ᱦᱟᱞᱚᱛ ᱦᱩᱭᱩᱜ ᱠᱟᱱᱟ? ᱟᱹᱰᱤ ᱦᱟᱨᱠᱮᱛ ᱥᱟᱥᱮᱛ ᱦᱩᱭᱩᱜ ᱠᱟᱱᱟ᱾ ᱡᱟᱦᱟᱸ ᱛᱤᱱᱟᱹᱜ ᱡᱟᱦᱟᱱ ᱯᱷᱚᱨᱢ ᱜᱮ ᱦᱩᱭᱩᱜ, ᱡᱟᱦᱟᱸ ᱡᱤᱱᱤᱥ ᱨᱮᱜᱮᱢ ᱠᱷᱟᱸᱡᱚᱭ, ᱪᱟᱹᱠᱨᱤ ᱦᱩᱭᱮᱱ, ᱱᱩᱠᱨᱤ ᱦᱩᱭᱮᱱ, ᱵᱟᱠᱷᱟᱱ ᱡᱟᱦᱟᱱᱟᱜ ᱨᱮᱜᱮᱢ ᱚᱞ ᱯᱷᱚᱨᱢᱮᱢ ᱯᱮᱨᱮᱡ, ᱵᱟᱠᱷᱟᱱ ᱡᱟᱦᱟᱱᱟᱜ ᱜᱮᱢ ᱠᱷᱟᱸᱡᱚᱭ, ᱢᱮᱱᱠᱷᱟᱱ ᱟᱵᱚᱣᱟᱜ ᱫᱷᱚᱨᱚᱢ ᱠᱳᱰ ᱫᱚ ᱵᱟᱹᱱᱩᱜ ᱟᱹᱱᱤᱡ, ᱪᱮ ᱚᱸᱰᱮ ᱚᱫᱚᱨᱥ ᱢᱮᱱᱛᱮ ᱪᱮᱫ ᱚᱯᱥᱚᱱ ᱦᱚᱸ ᱵᱟᱹᱱᱩᱜ ᱟᱹᱱᱤᱡ᱾ ᱛᱤᱱᱟᱹᱜ ᱜᱟᱱ ᱫᱷᱚᱨᱚᱢ ᱛᱟᱦᱮᱱᱟ, ᱦᱤᱱᱫᱩ, ᱢᱩᱥᱞᱤᱢ, ᱥᱤᱠᱷ, ᱤᱥᱟᱭ, ᱯᱟᱨᱥᱤ, ᱛᱟᱨᱯᱚᱨᱮ ᱚᱱᱟ ᱡᱮᱭᱱ, ᱱᱚᱣᱟ ᱠᱚ ᱛᱟᱦᱮᱱᱟ, ᱚᱱᱟ ᱵᱷᱤᱛᱨᱤ ᱠᱷᱚᱱ ᱟᱢ ᱡᱟᱦᱟᱸ ᱜᱮ ᱯᱷᱤᱞᱟᱯ ᱛᱮ ᱦᱩᱭ ᱟᱢᱟ ᱵᱟᱫᱽᱫᱷᱚ᱾ ᱢᱟᱱᱮ ᱡᱚᱵᱚᱨ ᱡᱚᱥᱛᱤ ᱫᱚ ᱟᱵᱚ ᱵᱚᱱ ᱯᱨᱚᱛᱟᱨᱤᱛᱚᱜ ᱠᱟᱱᱟ ᱮᱴᱟᱜ ᱫᱷᱚᱨᱚᱢ ᱨᱮ ᱚᱞ ᱞᱟᱹᱜᱤᱫ᱾ ᱱᱚᱣᱟ ᱠᱷᱚᱱ ᱫᱚ ᱵᱟᱧᱪᱟᱣ ᱞᱟᱹᱜᱤᱫ ᱫᱚ ᱟᱢᱮᱢ ᱫᱟᱲᱮᱭᱟᱜᱼᱟ, ᱟᱢ ᱞᱮ ᱱᱮᱦᱚᱨᱮᱫ ᱢᱮᱭᱟ ᱫᱟᱹᱭ᱾ ᱟᱢ ᱥᱮᱱᱴᱨᱟᱞ ᱜᱚᱵᱷᱢᱮᱱᱴ ᱨᱮ ᱱᱚᱣᱟ ᱠᱟᱛᱷᱟᱢ ᱨᱚᱲᱟ, ᱟᱞᱮ ᱞᱮ ᱵᱟᱰᱟᱭᱟ, ᱟᱞᱮ ᱞᱮ ᱩᱭᱦᱟᱹᱨᱟ, ᱟᱜᱟᱢ ᱫᱤᱱ ᱨᱮ ᱱᱟᱜᱟᱢ ᱥᱟᱦᱴᱟ ᱨᱮ ᱱᱚᱣᱟ ᱚᱞ ᱛᱟᱦᱮᱱᱟ ᱫᱟᱹᱭ, ᱫᱨᱚᱯᱚᱫᱤ ᱫᱤᱫᱤ ᱛᱟᱹᱠᱤᱱ ᱛᱟᱦᱮᱸ ᱠᱟᱱᱟ ᱢᱮᱱᱛᱮ ᱱᱚᱣᱟ ᱠᱤᱱ ᱪᱮᱠᱟ ᱞᱮᱜᱼᱟ᱾ ᱡᱟᱦᱟᱸ ᱞᱮᱠᱟ ᱳᱰᱤᱥᱟ ᱯᱚᱱᱚᱛ ᱨᱮ ᱟᱞᱮ ᱚᱞᱪᱤᱠᱤ ᱥᱴᱩᱰᱮᱱᱴᱥ ᱤᱭᱩᱱᱤᱭᱚᱱ ᱡᱟᱦᱟᱸ ᱞᱮᱠᱟ ᱞᱮ ᱪᱷᱩᱴᱟᱹᱣ ᱞᱮᱱᱟ, ᱠᱟᱹᱲᱩᱨᱟᱢ ᱢᱩᱨᱢᱩ ᱜᱚᱢᱠᱮ ᱛᱤᱠᱤᱱᱟᱜ ᱟᱹᱭᱩᱨ ᱛᱮ, ᱟᱢᱟᱜ ᱫᱤᱥᱟᱹ ᱩᱫᱩᱜ ᱛᱮ, ᱟᱨ ᱩᱱ ᱫᱚ ᱤᱧ ᱢᱚᱭᱩᱨᱵᱷᱚᱸᱡᱽ ᱠᱚᱢᱤᱴᱤ ᱥᱮᱠᱨᱮᱴᱟᱨᱤᱧ ᱛᱟᱦᱮᱸ ᱠᱟᱱᱟ ᱚᱞᱪᱤᱠᱤ ᱥᱴᱩᱰᱮᱱᱴᱥ ᱤᱭᱩᱱᱤᱭᱚᱱ ᱨᱮ, ᱳᱰᱤᱥᱟ ᱡᱟᱠᱟᱛ ᱚᱞᱪᱤᱠᱤ ᱯᱟᱹᱴᱷᱩᱣᱟᱹ ᱜᱟᱶᱛᱟ ᱨᱮ᱾ ᱟᱢᱮᱢ ᱟᱹᱭᱩᱨ ᱞᱮᱫ ᱵᱚᱱᱟ, ᱢᱮᱱᱠᱷᱟᱱ ᱟᱢᱮᱢ ᱫᱤᱥᱚᱢ ᱩᱫᱩᱜ ᱟᱫ ᱞᱮ ᱛᱟᱦᱮᱸᱱ᱾ ᱟᱨ ᱡᱟᱜᱟᱨᱮ ᱡᱟᱜᱟᱨᱮ ᱳᱰᱤᱥᱟ ᱜᱚᱵᱷᱢᱮᱱᱴ ᱴᱷᱮᱱ ᱠᱷᱚᱱᱟᱜ ᱫᱟᱹᱵᱤ ᱦᱟᱥᱚᱞ ᱞᱟᱹᱜᱤᱫ ᱛᱮ ᱟᱢᱮᱢ ᱜᱚᱲᱚᱣᱟᱫ ᱵᱚᱱ ᱛᱟᱦᱮᱸᱱ, ᱟᱨ ᱥᱚᱨᱠᱟᱨ ᱥᱟᱞᱟᱜ ᱜᱟᱞᱢᱟᱨᱟᱣ ᱞᱟᱹᱜᱤᱫ ᱦᱚᱸ ᱟᱢᱮᱢ ᱜᱚᱲᱚᱣᱟᱫ ᱞᱮ ᱛᱟᱦᱮᱸᱱ, ᱥᱚᱢᱚᱭᱮᱢ ᱠᱚᱭᱟᱫ ᱞᱮ ᱛᱟᱦᱮᱸᱱ, ᱚᱱᱟᱨᱮ ᱟᱹᱰᱤᱜᱟᱱ ᱮᱱᱮᱢ ᱢᱮᱱᱟᱜᱼᱟ᱾ 550 ᱚᱞᱪᱤᱠᱤ ᱴᱤᱪᱟᱨ ᱯᱳᱥᱴᱤᱝ ᱨᱮ, ᱛᱟᱨᱯᱚᱨ ᱚᱱᱟ ᱢᱟᱲᱟᱝ 100 ᱚᱞᱪᱤᱠᱤ ᱴᱤᱪᱟᱨ ᱯᱳᱥᱴᱤᱝ ᱨᱮ, ᱚᱱᱟ ᱢᱟᱲᱟᱝ 100 ᱚᱞᱪᱤᱠᱤ ᱴᱤᱪᱟᱨ, 50 ᱚᱞᱪᱤᱠᱤ ᱴᱤᱪᱟᱨ ᱯᱳᱥᱴᱤᱝ ᱨᱮ ᱟᱢᱟᱜ ᱟᱹᱰᱤᱜᱟᱱ ᱮᱱᱮᱢ ᱢᱮᱱᱟᱜᱼᱟ᱾ ᱟᱢᱟᱝ ᱛᱮᱜᱮ ᱚᱱᱟ ᱦᱩᱭ ᱟᱠᱟᱱᱟ᱾ ᱟᱞᱮ ᱫᱚᱞᱮ ᱢᱮᱱᱟ, ᱟᱢᱮᱢ ᱪᱷᱩᱴᱟᱹᱣ ᱞᱮᱱᱟ ᱢᱮᱱᱛᱮ, ᱟᱢᱮᱢ ᱜᱚᱲᱚᱣᱟᱫ ᱞᱮ ᱛᱟᱦᱮᱸ ᱢᱮᱱᱛᱮ, ᱟᱢᱮᱢ ᱟᱹᱭᱩᱨ ᱤᱫᱤ ᱞᱮᱱᱟ ᱢᱮᱱᱛᱮ ᱥᱚᱨᱠᱟᱨ ᱴᱷᱮᱱ, ᱟᱨ ᱟᱢ ᱦᱚᱸᱢ ᱨᱚᱲ ᱞᱮᱜᱼᱟ ᱢᱮᱱᱛᱮ, ᱚᱱᱟ ᱨᱚᱲ ᱠᱟᱛᱮ ᱛᱮᱦᱮᱧ ᱩᱲᱤᱥᱥᱟ ᱨᱤᱱ ᱡᱟᱦᱟᱸ ᱛᱤᱱᱟᱹᱜ ᱜᱮ ᱟᱵᱚᱨᱮᱱ ᱥᱟᱱᱛᱟᱲ ᱦᱚᱯᱚᱱ ᱠᱚ ᱟᱨ ᱵᱟᱝᱠᱷᱟᱱ ᱦᱚᱯᱚᱱ ᱮᱨᱟ ᱠᱚᱠᱚ ᱟᱹᱥᱩᱞᱚᱜ ᱠᱟᱱᱟ ᱱᱚᱣᱟ ᱚᱞᱪᱤᱠᱤ ᱧᱩᱛᱩᱢ ᱛᱮ, ᱚᱞᱪᱤᱠᱤ ᱠᱟᱹᱢᱤ ᱛᱮ, ᱛᱮᱦᱮᱧ ᱫᱟᱹᱭ ᱚᱱᱠᱟ ᱜᱮ ᱟᱢ ᱴᱷᱮᱱ ᱫᱚ ᱚᱱᱟ ᱫᱟᱲᱮ ᱢᱮᱱᱟᱜᱼᱟ, ᱚᱱᱟ ᱯᱟᱣᱟᱨ ᱢᱮᱱᱟᱜᱼᱟ, ᱟᱞᱮ ᱚᱱᱟ ᱞᱮ ᱵᱟᱲᱟᱭ ᱟᱠᱟᱫᱼᱟ ᱫᱟᱹᱭ᱾ ᱡᱟᱦᱟᱸ ᱡᱚᱦᱚᱜ ᱞᱮ ᱨᱮᱞᱤᱭᱟᱞᱮ, ᱢᱤᱪᱷᱤᱞᱟᱞᱮ, ᱦᱟᱝᱜᱟᱨ ᱥᱴᱨᱟᱭᱤᱠ ᱞᱮ ᱫᱩᱲᱩᱵᱼᱟ, ᱡᱤᱵᱚᱱ ᱪᱟᱞᱟᱣ ᱜᱚᱫᱚᱜ ᱞᱮᱠᱟ ᱞᱤᱴᱤᱯ ᱞᱤᱴᱤᱯ ᱞᱮ ᱫᱩᱲᱩᱵᱼᱟ, ᱟᱢᱮᱢ ᱥᱮᱴᱮᱨ ᱞᱮᱱᱠᱷᱟᱱ, ᱥᱚᱨᱠᱟᱨ ᱥᱟᱞᱟᱜ ᱮᱢ ᱠᱟᱛᱷᱟ ᱞᱮᱠᱷᱟᱱ, ᱟᱢᱮᱢ ᱵᱩᱡᱷᱟᱹᱣ ᱞᱮᱠᱷᱟᱱ, ᱟᱞᱮ ᱞᱮ ᱵᱩᱡᱷᱟᱹᱣ ᱜᱚᱫᱚᱜᱼᱟ᱾ ᱥᱚᱨᱠᱟᱨ ᱦᱚᱸ ᱟᱢᱟᱜ ᱠᱟᱛᱷᱟ ᱟᱢᱮᱢ ᱱᱮᱦᱚᱨ ᱞᱮᱠᱷᱟᱱ ᱱᱮᱦᱚᱨᱮ ᱟᱸᱡᱚᱢᱟ, ᱮᱱᱠᱷᱟᱱ ᱩᱱᱤ ᱦᱚᱸ ᱫᱟᱹᱵᱤ ᱯᱩᱨᱩᱱᱟᱭ, ᱟᱨ ᱟᱞᱮ ᱦᱚᱸ ᱡᱟᱦᱟᱸ ᱦᱟᱝᱜᱟᱨ ᱥᱴᱨᱟᱭᱤᱠ ᱞᱮ ᱫᱩᱲᱩᱵ ᱠᱚᱜᱼᱟ, ᱵᱟᱠᱷᱟᱱ ᱞᱮ ᱢᱤᱫᱩᱱ ᱢᱤᱪᱷᱤᱞᱟ, ᱚᱱᱟ ᱠᱷᱚᱱᱟᱜ ᱞᱮ ᱱᱚᱨᱚᱢ ᱨᱩᱣᱟᱹᱲᱚᱜᱼᱟ ᱞᱮ, ᱚᱨᱦᱟᱣ ᱨᱩᱣᱟᱹᱲᱚᱜᱼᱟ ᱞᱮ, ᱟᱢᱟᱜ ᱠᱟᱛᱷᱟ ᱞᱮ ᱟᱸᱡᱚᱢᱟ᱾ ᱚᱱᱟᱛᱮ ᱫᱟᱹᱭ, ᱟᱢ ᱫᱚ ᱟᱞᱮᱭᱤᱡ ᱢᱟᱪᱮᱛᱟᱹᱱᱤ ᱦᱚᱸ ᱠᱟᱱ ᱛᱟᱦᱮᱱᱮᱢ, ᱟᱢ ᱫᱚ ᱱᱤᱛᱚᱜᱤᱡ ᱦᱚᱸ ᱫᱟᱹᱭ ᱠᱟᱱᱟᱢ, ᱟᱨ ᱱᱤᱛᱚᱜ ᱦᱚᱸ ᱫᱟᱹᱭ ᱞᱮᱠᱟ ᱜᱮᱞᱮ ᱢᱟᱱᱟᱣ ᱠᱟᱜ ᱢᱮᱭᱟ᱾ ᱦᱟᱯᱮᱱ ᱫᱤᱱ ᱫᱷᱟᱹᱵᱤᱡ ᱦᱚᱸ ᱟᱢᱟᱜ ᱱᱟᱜᱟᱢ ᱥᱟᱴ ᱨᱮ ᱧᱩᱛᱩᱢ ᱞᱮ ᱚᱞᱟ, ᱚᱱᱟᱜᱮ ᱩᱭᱦᱟᱹᱨ ᱢᱟ, ᱚᱱᱟᱜᱮ ᱩᱭᱦᱟᱹᱨ ᱞᱮ ᱫᱚᱦᱚ ᱠᱟᱜᱼᱟ᱾ ᱤᱠᱷᱟᱹᱱ ᱫᱟᱹᱭ, ᱟᱨ ᱢᱤᱫᱴᱟᱝ ᱱᱮᱦᱚᱨ ᱛᱟᱦᱮᱸ ᱠᱟᱱᱟ, ᱵᱟᱨᱭᱟ ᱡᱤᱱᱤᱥ, ᱢᱤᱫ ᱫᱚ ᱦᱩᱭᱩᱜ ᱠᱟᱱᱟ ᱫᱷᱚᱨᱚᱢ ᱠᱳᱰ ᱠᱟᱛᱷᱟ ᱥᱮᱱᱴᱨᱟᱞ ᱜᱚᱵᱷᱢᱮᱱᱴ ᱮᱢ ᱨᱚᱲ ᱫᱩᱜ ᱟᱵᱚᱱᱟ, ᱟᱨ ᱱᱚᱣᱟ ᱠᱟᱛᱷᱟᱢ ᱢᱮᱛᱟᱭᱟ, ᱱᱚᱣᱟ ᱠᱟᱛᱷᱟᱢ ᱯᱩᱴᱟᱯᱟᱭᱟ, ᱟᱨᱮᱢ ᱠᱚᱭᱟ ᱨᱚᱲ ᱫᱩᱜ ᱟᱵᱚᱱᱟ᱾ ᱟᱨ ᱢᱤᱫ ᱫᱚ ᱡᱷᱟᱲᱠᱷᱚᱸᱰ ᱯᱚᱱᱚᱛ ᱨᱮ, ᱡᱟᱦᱟᱸ ᱯᱚᱱᱚᱛ ᱨᱮ ᱟᱢ ᱱᱤᱛᱚᱜ ᱯᱚᱱᱚᱛ ᱜᱚᱢᱠᱮ ᱮᱨᱟ ᱢᱮᱱᱟᱜ ᱟᱠᱟᱫ ᱢᱮᱭᱟ, ᱢᱟᱱᱮ ᱨᱟᱡᱽᱯᱟᱲ ᱢᱮᱱᱟᱜ ᱟᱠᱟᱫ ᱢᱮᱭᱟ, ᱚᱱᱟᱨᱮ ᱨᱟᱡᱽᱵᱷᱟᱥᱟ, ᱚᱱᱟ ᱡᱷᱟᱲᱠᱷᱚᱸᱰ ᱯᱚᱱᱚᱛ ᱨᱮ ᱨᱟᱡᱽᱵᱷᱟᱥᱟ ᱞᱟᱜᱟᱜ ᱢᱟ, ᱚᱱᱟᱜᱮ ᱟᱢ ᱴᱷᱮᱱ ᱱᱮᱦᱚᱨ ᱫᱚ᱾ ᱟᱹᱵᱤᱱ ᱦᱮᱢᱚᱱᱛᱚ ᱜᱚᱢᱠᱮ, ᱦᱮᱢᱚᱱᱛᱚ ᱥᱚᱨᱮᱱ ᱜᱚᱢᱠᱮ ᱛᱤᱠᱤᱱ ᱥᱟᱞᱟᱜ ᱵᱟᱱᱟ ᱦᱚᱲ ᱜᱮ ᱜᱟᱯᱟᱞᱢᱟᱨᱟᱣ ᱠᱟᱛᱮ ᱱᱚᱣᱟ ᱟᱢᱮᱢ ᱯᱩᱴᱟ, ᱟᱢᱮᱢ ᱨᱚᱲᱟ, ᱟᱢᱮᱢ ᱥᱮᱴᱮᱨᱟ᱾ ᱟᱢ ᱫᱚ ᱢᱟᱨᱮ ᱫᱟᱲᱮ ᱛᱟᱢ, ᱵᱟᱠᱷᱟᱱ ᱢᱟᱨᱮ ᱯᱟᱣᱟᱨ ᱛᱟᱢ ᱢᱮᱱᱟᱜᱼᱟ, ᱟᱢ ᱞᱮ ᱵᱟᱲᱟᱭ ᱟᱠᱟᱫ ᱢᱮᱭᱟ ᱫᱟᱹᱭ᱾ ᱚᱱᱟᱜᱮ ᱟᱢ ᱴᱷᱮᱱ ᱤᱧᱟᱹᱜ ᱱᱮᱦᱚᱨ ᱛᱟᱦᱮᱱ ᱠᱟᱱᱟ ᱫᱤᱥᱚᱢ ᱦᱚᱲ ᱯᱟᱦᱴᱟ ᱠᱷᱚᱱᱟᱜ ᱟᱨ ᱱᱚᱣᱟ ᱩᱲᱤᱥᱥᱟ ᱟᱥᱮᱠᱟ ᱯᱟᱦᱴᱟ ᱠᱷᱚᱱᱟᱜ ᱟᱨ ᱥᱟᱱᱟᱢ ᱥᱤᱧᱚᱛ ᱫᱤᱥᱚᱢ ᱯᱟᱦᱴᱟ ᱠᱷᱚᱱᱟᱜ ᱜᱚᱰ ᱥᱟᱭ ᱥᱟᱭ ᱱᱮᱦᱚᱨ ᱟᱨ ᱥᱟᱭ ᱥᱟᱭ ᱜᱚᱰ ᱛᱟᱦᱮᱱ ᱠᱟᱱᱟ᱾ ᱢᱟ ᱫᱟᱹᱭ, ᱮᱱᱠᱷᱟᱱ ᱞᱟᱥᱟᱲᱦᱮᱫ ᱡᱚᱦᱟᱨ᱾